ᱱᱚᱸᱰᱮ ᱠᱚ ᱦᱚᱨᱚᱜᱮᱫ ᱛᱟᱞᱮᱭᱟ, ᱱᱟᱣᱟ ᱱᱟᱣᱟ ᱵᱩᱴ ᱠᱚᱠᱚ ᱠᱤᱨᱤᱧ ᱟᱠᱟᱫᱼᱟ᱾ ᱥᱟᱱᱟᱢ ᱠᱚ ᱡᱚᱦᱟᱨ ᱜᱮ, ᱤᱧ ᱜᱮ ᱱᱟᱨᱟᱭᱚᱱ ᱵᱟᱥᱠᱮ᱾ ᱟᱨ ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱯᱷᱩᱴᱵᱚᱞ ᱠᱷᱮᱞ ᱞᱤᱧ ᱪᱟᱞᱟᱜ ᱠᱟᱱᱟ᱾ ᱟᱨ ᱱᱤᱛᱚᱜ ᱱᱟᱜ ᱞᱤᱧ ᱪᱟᱞᱟᱜᱼᱟ, ᱧᱮᱞ ᱫᱟᱲᱮᱭᱟᱜᱼᱟ ᱯᱮ, ᱟᱞᱮ ᱵᱚᱞ ᱯᱞᱮ ᱯᱮ ᱧᱮᱞ ᱟᱠᱟᱫᱼᱟ, ᱛᱚ ᱪᱮᱫ ᱞᱮᱠᱟ ᱞᱮ ᱠᱷᱮᱞᱳᱜᱼᱟ᱾ ᱟᱹᱜᱩ ᱠᱚ ᱢᱮᱱᱟᱜ ᱟᱠᱟᱫᱼᱟ, 4 ᱛᱟᱹᱨᱤᱠᱷ ᱠᱷᱚᱱ ᱠᱷᱮᱞᱳ ᱥᱴᱟᱨᱴ ᱟᱠᱟᱱᱟ, ᱛᱚ ᱚᱱᱟ ᱵᱞᱚᱜ ᱦᱚᱸᱧ ᱟᱹᱜᱩᱣᱟᱯᱮᱭᱟ ᱟᱯᱮ ᱞᱟᱹᱜᱤᱫ᱾ ᱛᱚᱵᱚᱱ ᱪᱟᱞᱟᱣ ᱞᱮᱱ ᱜᱮ, ᱥᱮᱴᱮᱨᱚᱜᱼᱟ ᱵᱚᱱ ᱛᱤᱱᱟᱹᱜ ᱞᱚᱜᱚᱱ, ᱤᱱᱟᱹᱜ ᱞᱚᱜᱚᱱ ᱜᱮᱵᱚᱱ ᱠᱷᱮᱞ ᱵᱚᱱ ᱫᱮᱠᱷᱟᱣᱟ᱾ ᱛᱚ ᱪᱚᱞᱚ ᱵᱚᱱ ᱪᱟᱞᱟᱣ ᱞᱮᱱ ᱜᱮ ᱥᱟᱱᱟᱢ ᱠᱚ᱾ ᱟᱨ ᱱᱤᱛᱚᱜ ᱵᱚᱞ ᱟᱹᱜᱩᱭᱮᱫᱼᱟ ᱠᱚ, ᱪᱮ ᱠᱚ ᱰᱮᱨᱤ ᱧᱚᱜ ᱨᱮᱠᱚ ᱛᱮᱦᱮᱧ ᱫᱚᱠᱚ ᱩᱰᱩᱠ ᱠᱟᱜᱼᱟ᱾ ᱛᱚ ᱧᱮᱞ ᱫᱟᱲᱮᱭᱟᱜᱼᱟ ᱵᱚᱱ, ᱟᱹᱜᱩ ᱞᱮᱠᱷᱟᱱ ᱫᱚᱠᱚ ᱠᱟᱹᱴᱤᱡ ᱵᱚᱱ ᱛᱷᱤᱭᱟᱹ ᱵᱟᱲᱟ ᱧᱚᱜᱟ᱾ ᱛᱚ ᱚᱱᱟ ᱵᱷᱤᱰᱤᱭᱳ ᱟᱹᱰᱤ ᱩᱥᱟᱹᱨᱟ ᱜᱮᱯᱮ ᱧᱮᱞ ᱫᱟᱲᱮᱭᱟᱜᱼᱟ᱾ ᱪᱚᱞᱚ ᱵᱚᱱ ᱪᱟᱞᱟᱣ ᱞᱮᱱ ᱜᱮ᱾ ᱚᱸᱰᱮ ᱠᱚ ᱵᱚᱞ ᱠᱚᱠᱚ ᱛᱷᱤᱭᱟᱹ ᱵᱟᱲᱟᱭᱟ᱾ ᱱᱚᱸᱰᱮ ᱠᱚ ᱟᱹᱜᱩ ᱞᱮᱠᱷᱟᱱ ᱫᱚ ᱤᱱᱟᱹ ᱯᱚᱨᱮ ᱟᱹᱞᱤᱧ ᱞᱤᱧ ᱠᱷᱮᱞᱳ ᱫᱟᱲᱮᱭᱟᱜᱼᱟ, ᱟᱯᱮ ᱯᱮ ᱧᱮᱞ ᱫᱟᱲᱮᱭᱟᱜᱼᱟ᱾ ᱟᱨ ᱠᱤᱥᱠᱩ ᱦᱤᱡᱩᱜ ᱠᱟᱱᱟᱭ, ᱡᱟᱠᱤ ᱵᱩᱴ ᱥᱟᱵ ᱟᱛᱮ ᱟᱹᱰᱤ ᱯᱷᱤᱴᱤᱝ ᱯᱟᱴᱟᱝ ᱛᱟᱲᱟᱢ ᱟᱹᱜᱩ ᱟᱠᱟᱫᱼᱟᱭ᱾ ᱱᱟᱥᱮᱱᱟᱜ ᱯᱮ ᱧᱮᱞ ᱧᱚᱜ ᱟᱭᱟ, ᱟᱹᱰᱤ ᱦᱤᱨᱳ ᱴᱟᱭᱤᱯ ᱜᱮ ᱦᱤᱡᱩᱜ ᱠᱟᱱᱟᱭ᱾ ᱟᱡᱟᱜ ᱧᱩᱛᱩᱢ ᱫᱚ ᱡᱟᱠᱤ ᱠᱤᱥᱠᱩ᱾ ᱛᱚᱯᱮ ᱧᱮᱞ ᱫᱟᱲᱮᱭᱟᱭ ᱠᱟᱱᱟ᱾ ᱟᱨ ᱱᱩᱭᱟᱜ ᱧᱩᱛᱩᱢ ᱰᱚᱵᱞᱩ, ᱧᱮᱞ ᱫᱟᱲᱮᱭᱟᱠᱚ ᱠᱟᱱᱟ ᱯᱮ᱾ ᱟᱨ ᱱᱩᱭᱟᱜ ᱵᱩᱫᱷᱤᱭᱟᱹ, ᱡᱟᱠᱤ ᱵᱩᱫᱷᱤᱭᱟᱹ, ᱚᱱᱠᱟ ᱛᱮᱠᱚ ᱦᱮᱡ ᱡᱟᱣᱨᱟᱭᱮᱱᱟ᱾ ᱦᱟᱹᱱᱤ ᱟᱹᱰᱤ ᱱᱤᱜᱽᱨᱚ ᱢᱤᱜᱽᱨᱚ ᱠᱚᱲᱟ ᱠᱚᱠᱚ ᱦᱤᱡᱩᱜ ᱠᱟᱱᱟ, ᱧᱮᱞᱮᱭᱟ ᱯᱮ ᱱᱟᱜ ᱟᱹᱰᱤ ᱥᱩᱨ ᱠᱷᱚᱡ᱾ ᱱᱤᱜᱽᱨᱚ ᱞᱮᱠᱟ ᱜᱮᱯᱮ ᱧᱮᱞᱮᱭᱟ ᱱᱟᱜ, ᱱᱤᱜᱽᱨᱚ ᱫᱚ ᱱᱟᱜ ᱵᱟᱝ ᱠᱟᱱᱟᱭ᱾ ᱠᱚᱲᱟ ᱠᱚᱠᱚ ᱦᱮᱡ ᱥᱮᱴᱮᱨ ᱪᱟᱵᱟᱭᱮᱱᱟ᱾ ᱟᱨ ᱱᱤᱛᱚᱜ ᱯᱮ ᱧᱮᱞ ᱫᱟᱲᱮᱭᱟᱠᱚ ᱠᱟᱱᱟ᱾ ᱟᱨ ᱡᱟᱠᱤ ᱞᱟᱹᱭ ᱟᱯᱮ ᱠᱟᱹᱱᱟᱹᱧ, ᱱᱤᱜᱽᱨᱚ ᱧᱮᱞᱚᱜ ᱠᱟᱱᱟᱭ᱾ ᱩᱱᱤ ᱫᱚ ᱱᱟᱜ ᱱᱟᱥᱮᱱᱟᱜ ᱵᱟᱹᱭ ᱵᱟᱹᱭ ᱛᱮ ᱦᱟᱱᱛᱮ ᱢᱚᱦᱰᱟ ᱤᱫᱤᱜ ᱠᱟᱱᱟᱭ, ᱦᱤᱡᱩᱜ ᱟᱭ ᱱᱟᱦᱟᱜ᱾ ᱛᱚ ᱯᱮ ᱧᱮᱞ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟ ᱠᱚ ᱥᱮᱴᱮᱨ ᱪᱟᱵᱟᱭᱮᱱᱟ᱾ ᱱᱩᱭ ᱢᱟ ᱯᱮ ᱧᱮᱞ ᱪᱤᱱᱦᱟᱹ ᱫᱟᱲᱮᱭᱟᱭ ᱠᱟᱱᱟ, ᱡᱚᱭᱨᱟᱢ᱾ ᱡᱟᱛᱮ ᱤᱧᱟᱹᱜ ᱵᱷᱤᱰᱤᱭᱳ ᱨᱮᱯᱮ ᱧᱮᱞ ᱟᱠᱟᱫᱮ ᱜᱮᱭᱟ, ᱥᱯᱮᱥᱟᱞ ᱜᱩᱞᱤ ᱛᱟᱞᱮ᱾ ᱟᱹᱰᱤ ᱯᱮᱥᱟᱞ ᱯᱮᱥᱟᱞ ᱜᱩᱞᱤ ᱠᱟᱱ ᱛᱟᱞᱮᱭᱟ ᱱᱩᱭ ᱫᱚ᱾ ᱯᱷᱟᱥᱴ ᱦᱮᱡ ᱥᱚᱸᱜᱮ ᱛᱚᱨᱟ ᱠᱟᱹᱴᱤᱡ ᱞᱟᱹᱭ ᱠᱮᱜᱼᱟ, ᱯᱚᱢᱯ ᱠᱚᱢ ᱜᱮᱭᱟ᱾ ᱜᱩᱞᱤ ᱫᱚ ᱵᱟᱲᱟᱭ ᱫᱟᱲᱮᱭᱟᱜ ᱠᱟᱱ ᱜᱮᱭᱟ, ᱯᱚᱢᱯ ᱠᱚ ᱠᱚᱢ ᱜᱮᱭᱟ᱾ ᱯᱷᱨᱟᱱᱥ ᱠᱚᱲᱟ ᱧᱮᱞ ᱫᱟᱲᱮᱭᱟᱭ ᱠᱟᱱᱟ ᱯᱮ, ᱱᱩᱭ ᱫᱚ ᱡᱟᱠᱤ ᱢᱤᱰᱤᱞ ᱮ ᱠᱷᱮᱞᱟ ᱵᱟᱲᱟᱭᱟ᱾ ᱟᱨ ᱯᱮ ᱱᱚᱜᱼᱚᱭ ᱛᱚᱨᱟ ᱦᱮᱡ ᱥᱮᱴᱮᱨ ᱵᱟᱲᱟᱭᱮᱱ ᱛᱟᱞᱮᱭᱟ ᱠᱚ᱾ ᱛᱚᱵᱮ ᱟᱨᱟᱢᱵᱚ ᱜᱚᱫᱟᱞᱮ ᱱᱟᱦᱟᱜ᱾ ᱴᱨᱮᱱᱤᱝᱚᱜ ᱠᱟᱱᱟ ᱠᱚ ᱱᱟᱦᱟᱜ᱾ ᱚᱸᱰᱮ ᱠᱚ ᱦᱚᱨᱚᱜᱮᱫ ᱛᱟᱞᱮᱭᱟ᱾ ᱱᱟᱣᱟ ᱱᱟᱣᱟ ᱵᱩᱴ ᱠᱚᱠᱚ ᱠᱤᱨᱤᱧ ᱟᱠᱟᱫᱼᱟ᱾ ᱤᱧᱟᱹᱜ ᱫᱚ ᱢᱟᱨᱮ ᱜᱮᱛᱤᱧᱟ᱾ ᱱᱚᱣᱟ ᱫᱚ ᱩᱱᱤ ᱫᱮᱠᱷᱟᱣᱮᱫᱼᱟᱭ, ᱟᱹᱰᱤ ᱠᱷᱩᱥᱤ ᱵᱩᱡᱷᱟᱹᱣᱮᱫᱼᱟ᱾ ᱟᱵᱚ ᱟᱨ ᱱᱚᱣᱟ ᱡᱟᱠᱤ ᱧᱮᱞ ᱫᱟᱲᱮᱭᱟᱭ ᱠᱟᱱᱟ ᱯᱮ, ᱫᱩᱥᱟ ᱵᱟᱹᱵᱩ, ᱱᱩᱭᱟᱜ ᱦᱚᱸ ᱤᱭᱩᱴᱩᱵᱽ ᱪᱮᱱᱮᱞ ᱢᱮᱱᱟᱜ ᱛᱟᱭᱟ᱾ ᱥᱟᱱᱟᱢ ᱠᱚ ᱱᱤᱛᱚᱜ ᱜᱮ ᱠᱷᱮᱞ ᱞᱮ ᱥᱴᱟᱨᱴ ᱞᱟᱹᱜᱤᱫᱼᱟ᱾ ᱟᱫᱚ ᱱᱚᱰᱮ ᱜᱮ ᱵᱞᱚᱜ ᱫᱚᱵᱚᱱ ᱮᱱᱰᱟ᱾ ᱱᱚᱰᱮ ᱜᱮ ᱥᱟᱹᱜᱩᱱ ᱡᱚᱦᱟᱨ ᱟᱨ ᱤᱧ ᱯᱟᱦᱴᱟ ᱠᱷᱚᱡ᱾